ᱡᱚᱦᱟᱨ ᱜᱮ ᱜᱟᱛᱮ ᱠᱚ, ᱪᱮᱫ ᱟᱯᱮ ᱴᱷᱮᱱ ᱦᱚᱸ ᱵᱷᱳᱴᱟᱨ ᱠᱟᱨᱰ ᱢᱮᱱᱟᱜᱼᱟ? ᱛᱚ ᱪᱮᱫ ᱟᱜᱽᱞᱟ ᱡᱟᱦᱟᱸ ᱞᱤᱥᱴ ᱵᱟᱱᱟᱜᱼᱟ ᱚᱱᱟ ᱨᱮᱦᱚᱸ ᱟᱯᱮᱭᱟᱜ ᱧᱩᱛᱩᱢ ᱛᱟᱦᱮᱱᱟ? ᱡᱷᱟᱲᱠᱷᱚᱸᱰ ᱨᱮᱱᱟᱜ ᱟᱭᱢᱟ ᱡᱤᱞᱟ ᱨᱮ ᱱᱤᱛᱚᱜ ᱫᱚ SIR ᱪᱟᱞᱟᱜ ᱠᱟᱱᱟ, ᱥᱯᱮᱥᱟᱞ ᱤᱱᱴᱮᱱᱥᱤᱵᱷ ᱨᱤᱵᱷᱤᱡᱚᱱ ᱠᱮ ᱛᱟᱦᱟᱛ ᱡᱟᱦᱟᱸ BLO ᱠᱚ ᱦᱩᱭᱩᱜ ᱠᱟᱱᱟ ᱩᱱᱠᱩ ᱟᱵᱚ ᱚᱲᱟᱜ ᱚᱲᱟᱜ ᱯᱷᱚᱨᱢ ᱠᱚ ᱮᱢ ᱦᱚᱴᱚ ᱟᱠᱟᱫ ᱵᱚᱱᱟ᱾ ᱟᱨ ᱟᱵᱚᱣᱟᱜ ᱯᱷᱟᱨᱡᱽ ᱵᱮᱱᱟᱜ ᱠᱟᱱᱟ ᱠᱤ ᱱᱚᱣᱟ ᱯᱷᱚᱨᱢ ᱯᱮᱨᱮᱡ ᱠᱟᱛᱮ ᱵᱚᱱ ᱡᱟᱢᱟᱭᱟ᱾ ᱨᱟᱸᱪᱤ, ᱫᱷᱟᱱᱵᱟᱫᱽ, ᱵᱳᱠᱟᱨᱳ, ᱜᱤᱨᱤᱰᱤ, ᱫᱩᱢᱠᱟ ᱞᱮᱠᱟᱱ ᱡᱤᱞᱟ ᱨᱮ ᱞᱟᱠᱷᱚ ᱵᱷᱳᱴᱟᱨ ᱥᱤᱨᱯ ᱢᱤᱫᱴᱮᱡ ᱥᱟᱣᱟᱞ ᱜᱮᱠᱚ ᱠᱩᱞᱤ ᱠᱟᱱᱟ, ᱟᱨ ᱚᱱᱟ ᱫᱚ ᱱᱚᱣᱟ ᱠᱤ ᱟᱜᱟᱨ ᱱᱚᱣᱟ ᱯᱷᱚᱨᱢ ᱯᱮᱨᱮᱡ ᱠᱟᱛᱮ ᱵᱟᱞᱮ ᱡᱟᱢᱟ ᱠᱮᱫᱟ ᱢᱮᱱᱠᱷᱟᱱ ᱪᱮᱫ ᱟᱞᱮᱭᱟᱜ ᱧᱩᱛᱩᱢ ᱠᱟᱴᱟᱜᱼᱟ? ᱫᱮᱞᱟ ᱛᱤᱦᱤᱧᱟᱜ ᱱᱚᱣᱟ ᱰᱚᱠᱩᱢᱮᱱᱴᱟᱨᱤ ᱵᱷᱤᱰᱤᱭᱳ ᱨᱮ ᱟᱸᱠᱲᱚ ᱟᱫᱷᱟᱨ ᱯᱟᱨ ᱨᱮ ᱟᱵᱚ ᱵᱟᱲᱟᱭ ᱨᱮᱱᱟᱜ ᱵᱚᱱ ᱠᱳᱥᱤᱥᱟ ᱠᱤ ᱥᱚᱢᱚᱥᱭᱟ ᱛᱤᱱᱟᱹᱜ ᱜᱟᱢᱵᱷᱤᱨ ᱢᱮᱱᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ SIR ᱨᱮᱱᱟᱜ ᱡᱟᱹᱨᱩᱨᱟᱛ ᱟᱹᱠᱷᱤᱨ ᱪᱮᱫᱟᱜ ᱯᱟᱲᱟᱣᱱᱟ, ᱥᱯᱮᱥᱟᱞ ᱤᱱᱴᱮᱱᱥᱤᱵᱷ ᱨᱤᱵᱷᱤᱡᱚᱱ ᱨᱮᱱᱟᱜ ᱡᱟᱹᱨᱩᱨᱟᱛ ᱪᱮᱫᱟᱜ ᱯᱟᱲᱟᱣᱱᱟ᱾ ᱪᱩᱱᱟᱣ ᱟᱭᱳᱜᱽ ᱠᱮ ᱫᱣᱟᱨᱟ ᱱᱚᱣᱟ ᱫᱚ ᱢᱤᱫᱴᱮᱡ ᱵᱤᱥᱮᱥ ᱚᱵᱷᱤᱭᱟᱱ ᱠᱟᱱᱟ, ᱡᱟᱦᱟᱸ ᱚᱵᱷᱤᱭᱟᱱ ᱠᱮ ᱛᱟᱦᱟᱛ ᱰᱩᱯᱞᱤᱠᱮᱴ ᱵᱷᱳᱴᱟᱨᱥ, ᱡᱟᱦᱟᱸ ᱫᱚ ᱢᱤᱫ ᱦᱚᱲ ᱜᱮ ᱵᱟᱨ ᱡᱟᱭᱜᱟ ᱨᱮ ᱧᱩᱛᱩᱢ ᱢᱮᱱᱟᱜ ᱛᱟᱠᱚᱣᱟ, ᱡᱟᱦᱟᱸᱭ ᱵᱷᱳᱴᱟᱨ ᱠᱚ ᱜᱚᱡ ᱪᱩᱠᱟᱹᱣ ᱠᱟᱱᱟ ᱩᱱᱠᱩᱣᱟᱜ ᱧᱩᱛᱩᱢ ᱚᱪᱚᱜ, ᱟᱨ ᱡᱟᱦᱟᱸᱭ ᱠᱚ ᱥᱛᱷᱟᱱᱛᱚᱨᱤᱛ ᱪᱩᱠᱟᱹᱣ ᱠᱟᱱᱟ ᱩᱱᱠᱩᱣᱟᱜ ᱧᱩᱛᱩᱢ ᱠᱚ ᱚᱪᱚᱜᱟ ᱟᱨ ᱢᱤᱫᱴᱮᱡ ᱯᱤᱭᱳᱨ ᱱᱟᱭᱟ ᱞᱤᱥᱴ ᱠᱚ ᱵᱮᱱᱟᱣᱟ᱾ ᱚᱱᱟᱛᱮ ᱦᱩᱭᱩᱜ ᱠᱟᱱᱟ ᱥᱯᱮᱥᱟᱞ ᱤᱱᱴᱮᱱᱥᱤᱵᱷ ᱨᱤᱵᱷᱤᱡᱚᱱ ᱫᱚ᱾ ᱛᱚ ᱜᱟᱛᱮ ᱠᱚ, ᱟᱜᱟᱨ ᱟᱯᱮ ᱦᱚᱸ ᱚᱱᱟ ᱯᱷᱚᱨᱢ ᱵᱟᱯᱮ ᱯᱮᱨᱮᱡ ᱠᱟᱜᱼᱟ ᱛᱚ ᱡᱚᱞᱫᱤ ᱯᱮᱨᱮᱡ ᱠᱟᱛᱮ ᱡᱟᱢᱟᱭ ᱛᱟᱵᱚᱱ ᱯᱮ᱾ BLO ᱚᱲᱟᱜ ᱚᱲᱟᱜ ᱤᱱᱩᱢᱟᱨᱮᱥᱚᱱ ᱯᱷᱚᱨᱢ ᱠᱚ ᱮᱢ ᱪᱩᱠᱟᱹᱣ ᱟᱠᱟᱫ ᱵᱚᱱᱟ, ᱟᱨ ᱵᱷᱳᱴᱟᱨ ᱚᱱᱟ ᱯᱮᱨᱮᱡ ᱠᱟᱛᱮ ᱡᱚᱞᱫᱤ ᱠᱷᱚᱱ ᱡᱚᱞᱫᱤ ᱵᱚᱱ ᱡᱟᱢᱟᱭᱟ᱾ ᱡᱤᱞᱟ ᱨᱮ ᱡᱟᱦᱟᱸ ᱯᱷᱚᱨᱢ ᱵᱤᱛᱚᱨᱚᱱ ᱦᱩᱭ ᱪᱩᱠᱟᱹᱣ ᱠᱟᱱᱟ ᱜᱟᱛᱮ ᱠᱚ, ᱱᱤᱛᱚᱜ ᱨᱟᱸᱪᱤ ᱨᱮ 55% ᱦᱩᱭ ᱪᱩᱠᱟᱹᱣ ᱠᱟᱱᱟ, 14% ᱦᱚᱲ ᱠᱚ ᱡᱟᱢᱟᱣ ᱠᱟᱜᱼᱟ᱾ ᱦᱟᱴᱤᱭᱟ ᱨᱮ 62% ᱦᱩᱭ ᱪᱩᱠᱟᱹᱣ ᱠᱟᱱᱟ ᱟᱨ 20% ᱦᱚᱲ ᱠᱚ ᱡᱟᱢᱟᱣ ᱠᱟᱜᱼᱟ᱾ ᱫᱷᱟᱱᱵᱟᱫᱽ ᱨᱮ 71% ᱦᱩᱭ ᱪᱩᱠᱟᱹᱣ ᱠᱟᱱᱟ, ᱞᱮᱠᱤᱱ ᱚᱸᱰᱮ ᱦᱚᱸ ᱥᱤᱨᱯ ᱚᱨ ᱥᱤᱨᱯ 12% ᱦᱚᱲ ᱠᱚ ᱡᱟᱢᱟᱣ ᱠᱟᱜᱼᱟ᱾ ᱡᱷᱟᱹᱨᱤᱭᱟ ᱨᱮ 66% ᱯᱷᱚᱨᱢ ᱵᱤᱛᱚᱨᱚᱱ ᱦᱩᱭ ᱪᱩᱠᱟᱹᱣ ᱠᱟᱱᱟ ᱟᱨ 29% ᱦᱚᱲ ᱠᱚ ᱡᱟᱢᱟᱣ ᱠᱟᱜᱼᱟ᱾ ᱩᱥᱠᱮ ᱵᱟᱫ ᱵᱳᱠᱟᱨᱳ ᱨᱮ 60% ᱵᱤᱛᱚᱨᱚᱱ ᱦᱩᱭ ᱪᱩᱠᱟᱹᱣ ᱠᱟᱱᱟ ᱟᱨ ᱢᱟᱛᱨ 29% ᱦᱚᱲ ᱠᱚ ᱡᱟᱢᱟᱣ ᱠᱟᱜᱼᱟ᱾ ᱫᱩᱢᱠᱟ ᱨᱮ 72% ᱦᱩᱭ ᱠᱟᱱᱟ ᱟᱨ 25% ᱦᱚᱲ ᱠᱚ ᱡᱟᱢᱟ ᱪᱩᱠᱟᱹᱣ ᱠᱟᱜᱼᱟ ᱯᱷᱚᱨᱢ᱾ ᱛᱚ ᱱᱤᱛᱚᱜ ᱱᱚᱣᱟ ᱧᱮᱞ ᱠᱟᱛᱮ ᱵᱩᱡᱷᱟᱹᱜ ᱠᱟᱱᱟ ᱠᱤ ᱯᱷᱚᱨᱢ ᱟᱹᱰᱤ ᱢᱩᱥᱠᱤᱞ ᱛᱮ ᱦᱚᱲ ᱠᱚ ᱡᱟᱢᱟᱭᱮᱫᱟ᱾ ᱤᱱᱟᱹᱜ ᱜᱟᱱ ᱯᱷᱚᱨᱢ ᱵᱤᱛᱚᱨᱚᱱ ᱦᱩᱭ ᱪᱩᱠᱟᱹᱣ ᱠᱟᱱᱟ, ᱞᱮᱠᱤᱱ ᱱᱤᱛᱚᱜ ᱯᱷᱚᱨᱢ ᱟᱹᱰᱤ ᱠᱚᱢ ᱦᱚᱲ ᱠᱚ ᱡᱟᱢᱟᱭᱮᱫᱟ᱾ ᱟᱹᱠᱷᱤᱨ ᱱᱚᱝᱠᱟ ᱫᱚ ᱪᱮᱫᱟᱜ? ᱥᱟᱣᱟᱞ ᱫᱚ ᱟᱹᱰᱤ ᱢᱟᱨᱟᱝ ᱠᱤ ᱟᱜᱟᱨ ᱱᱩᱠᱩ ᱦᱚᱲᱟᱜ ᱪᱮᱫ ᱯᱷᱚᱨᱢ ᱨᱮ ᱧᱩᱛᱩᱢ ᱠᱟᱴᱟᱜ ᱱᱤᱛᱚᱜ ᱫᱚ, ᱡᱟᱦᱟᱸ ᱫᱚ ᱟᱵᱚ ᱯᱨᱚᱛᱤᱥᱚᱛ ᱵᱚᱱ ᱧᱮᱞ ᱧᱟᱢ ᱮᱫᱟ᱾ ᱟᱜᱟᱨ ᱞᱟᱠᱷᱚ ᱦᱚᱲ ᱯᱷᱚᱨᱢ ᱱᱚᱝᱠᱟ ᱣᱟᱯᱟᱥ ᱵᱟᱠᱚ ᱡᱟᱢᱟᱭᱮᱫᱟ, ᱢᱮᱱᱠᱷᱟᱱ ᱪᱩᱱᱟᱣ ᱟᱭᱳᱜᱽ ᱩᱱᱠᱩ ᱢᱟᱛᱫᱟᱛᱟ ᱞᱟᱹᱜᱤᱫ ᱢᱤᱫᱴᱮᱡ ᱟᱞᱟᱜᱽ ᱛᱮ ᱟᱨᱦᱚᱸ ᱡᱟᱸᱪ ᱮ ᱥᱩᱨᱩᱭᱟ᱾ ᱟᱨ ᱚᱱᱟ ᱥᱳᱥᱟᱞ ᱢᱤᱰᱤᱭᱟ ᱨᱮ ᱱᱚᱝᱠᱟ ᱫᱟᱣᱟᱜ ᱠᱟᱱᱟ ᱠᱤ ᱜᱤᱨᱤᱰᱤ, ᱫᱷᱟᱱᱵᱟᱫᱽ, ᱵᱳᱠᱟᱨᱳ, ᱫᱩᱢᱠᱟ ᱨᱮ 20% ᱛᱟᱠ ᱦᱚᱲᱟᱜ ᱧᱩᱛᱩᱢ ᱠᱟᱴᱟᱜᱼᱟ᱾ ᱪᱮᱫ ᱱᱚᱣᱟ ᱥᱟᱹᱦᱤ ᱜᱮᱭᱟ? ᱱᱚᱣᱟ ᱦᱚᱸ ᱱᱚᱣᱟ ᱵᱷᱤᱰᱤᱭᱳ ᱨᱮ ᱵᱟᱲᱟᱭ ᱨᱮᱱᱟᱜ ᱵᱚᱱ ᱠᱳᱥᱤᱥᱟ᱾ ᱞᱮᱠᱤᱱ ᱱᱚᱰᱮ ᱢᱤᱫᱴᱮᱡ ᱟᱹᱰᱤ ᱢᱚᱦᱚᱛᱯᱩᱨᱱ ᱠᱟᱛᱷᱟ ᱟᱵᱚ ᱫᱚ ᱵᱩᱡᱷᱟᱹᱣ ᱦᱩᱭᱩᱜ ᱛᱟᱵᱚᱱᱟ, ᱟᱨ ᱵᱟᱝᱠᱷᱟᱱ ᱱᱚᱣᱟ ᱪᱤᱡᱽ ᱟᱵᱚ ᱵᱟᱵᱚᱱ ᱵᱩᱡᱷᱟᱹᱣ ᱫᱟᱲᱮᱭᱟᱜᱼᱟ᱾ ᱪᱮᱫᱟᱜ ᱥᱮ ᱟᱯᱮ ᱡᱚᱛᱚ ᱦᱚᱲ ᱯᱮ ᱵᱟᱲᱟᱭ ᱜᱮᱭᱟ, ᱛᱤᱦᱤᱧ ᱥᱟᱱᱟᱢ ᱠᱷᱚᱱ ᱡᱟᱫᱟ ᱠᱷᱚᱱ ᱡᱟᱫᱟ ᱥᱚᱝᱠᱷᱭᱟ ᱨᱮ BLO ᱡᱟᱦᱟᱸ ᱥᱟᱛᱭᱟᱯᱚᱱ, ᱟᱜᱟᱨ ᱢᱚᱛᱫᱟᱛᱟ ᱵᱟᱭ ᱥᱟᱛᱭᱟᱯᱚᱱ ᱠᱮᱫᱟ, ᱢᱮᱱᱠᱷᱟᱱ ᱚᱱᱟ ᱨᱮᱠᱚᱨᱰ ᱟᱯᱰᱮᱴ ᱵᱟᱝ ᱦᱩᱭᱩᱜᱼᱟ᱾ ᱟᱨ ᱨᱮᱠᱚᱨᱰ ᱟᱯᱰᱮᱴ ᱟᱜᱟᱨ ᱵᱟᱝ ᱦᱩᱭᱱᱟ, ᱢᱮᱱᱠᱷᱟᱱ ᱚᱱᱟ ᱯᱷᱚᱨᱢ ᱦᱟᱴᱟᱣ ᱨᱮᱱᱟᱜ ᱯᱨᱚᱠᱨᱤᱭᱟ ᱫᱚ ᱵᱤᱞᱠᱩᱞ ᱥᱩᱨᱩᱜ ᱜᱮᱭᱟ᱾ ᱩᱱᱟᱹᱜ ᱟᱥᱟᱱ ᱫᱚ ᱵᱟᱹᱱᱩᱜᱼᱟ, ᱞᱮᱠᱤᱱ ᱯᱷᱤᱨ ᱵᱷᱤ ᱦᱩᱭ ᱫᱟᱲᱮᱭᱟᱜᱼᱟ᱾ ᱚᱱᱟᱛᱮ ᱟᱜᱟᱨ ᱡᱟᱦᱟᱸᱭ ᱟᱯᱮᱭᱟᱜ ᱨᱟᱡᱽ ᱨᱮ ᱵᱟᱹᱱᱩᱜ ᱯᱮᱭᱟ, ᱮᱴᱟᱜ ᱥᱟᱦᱟᱨ ᱨᱮ ᱢᱮᱱᱟᱜ ᱯᱮᱭᱟ, ᱟᱯᱮ ᱨᱮᱱ ᱚᱲᱟᱜ ᱦᱚᱲ ᱡᱟᱹᱨᱩᱲ ᱚᱱᱟ ᱯᱷᱚᱨᱢ ᱯᱮ ᱯᱮᱨᱮᱡ ᱦᱚᱪᱚ ᱠᱚᱣᱟ᱾ ᱡᱟᱦᱟᱸᱭ ᱯᱷᱚᱨᱢ ᱵᱟᱯᱮ ᱯᱮᱨᱮᱡ ᱮᱫᱟ, ᱡᱟᱦᱟᱸᱴᱟᱜ ᱯᱟᱛᱟ ᱟᱜᱟᱨ ᱯᱮ ᱵᱟᱫᱞᱟ ᱪᱩᱠᱟᱹᱣ ᱠᱟᱜᱼᱟ, ᱟᱜᱟᱨ ᱡᱟᱦᱟᱸᱭ ᱢᱚᱛᱫᱟᱛᱟ ᱢᱮᱱᱟᱭᱟ, ᱩᱱᱤ ᱚᱱᱛᱤᱢ ᱥᱩᱪᱤ ᱨᱮ ᱟᱜᱟᱨ ᱧᱩᱛᱩᱢ ᱚᱪᱚᱜ ᱮᱱ ᱛᱟᱭᱟ, ᱢᱮᱱᱠᱷᱟᱱ ᱩᱱᱤ ᱫᱚ ᱵᱷᱳᱴ ᱵᱟᱭ ᱮᱢ ᱫᱟᱲᱮᱭᱟᱜᱼᱟ᱾ ᱟᱹᱰᱤ ᱢᱟᱨᱟᱝ ᱠᱟᱛᱷᱟ ᱠᱟᱱᱟ᱾ ᱞᱮᱠᱤᱱ ᱨᱟᱦᱟᱛ ᱨᱮᱱᱟᱜ ᱠᱟᱛᱷᱟ ᱱᱚᱣᱟ ᱦᱚᱸ ᱠᱟᱱᱟ ᱠᱤ ᱟᱜᱟᱨ ᱡᱟᱦᱟᱸᱭᱟᱜ ᱯᱷᱚᱨᱢ, ᱢᱚᱛᱞᱚᱵ ᱞᱤᱥᱴ ᱨᱮ ᱧᱩᱛᱩᱢ ᱪᱷᱩᱴᱟᱹᱣ ᱮᱱᱟ, ᱢᱮᱱᱠᱷᱟᱱ ᱩᱱᱤ ᱫᱚ ᱯᱷᱚᱨᱢ 6 ᱯᱮᱨᱮᱡ ᱠᱟᱛᱮ ᱚᱱᱟ ᱢᱟᱫᱷᱭᱚᱢ ᱛᱮ ᱟᱨᱦᱚᱸ ᱵᱷᱳᱴᱟᱨ ID card ᱨᱮᱱᱟᱜ ᱮ ᱟᱵᱮᱫᱚᱱ ᱫᱟᱲᱮᱭᱟᱜᱼᱟ, ᱥᱩᱫᱷᱟᱨ ᱨᱮᱱᱟᱜ ᱮ ᱫᱟᱣᱟ ᱫᱟᱲᱮᱭᱟᱜᱼᱟ, ᱟᱯᱚᱛᱛᱤ ᱯᱨᱚᱠᱨᱤᱭᱟ ᱫᱚᱨᱡᱽ ᱫᱟᱲᱮᱭᱟᱜᱼᱟ, BLO ᱪᱟᱦᱮ ᱱᱤᱨᱵᱟᱪᱚᱱ ᱠᱟᱨᱭᱟᱞᱚᱭ ᱨᱮ ᱟᱹᱯᱤᱞ ᱫᱟᱲᱮᱭᱟᱜᱼᱟᱭ᱾ ᱚᱱᱟᱛᱮ ᱵᱚᱛᱚᱨᱚᱜ ᱨᱮᱱᱟᱜ ᱡᱟᱹᱨᱩᱨᱚᱛ ᱫᱚ ᱵᱟᱹᱱᱩᱜᱼᱟ᱾ ᱟᱜᱟᱨ ᱡᱟᱦᱟᱸᱭᱟᱜ ᱧᱩᱛᱩᱢ ᱜᱟᱹᱞᱛᱤ ᱛᱮ ᱪᱷᱩᱴᱟᱹᱣ ᱮᱱᱟ, ᱢᱮᱱᱠᱷᱟᱱ ᱛᱚ ᱟᱯᱮᱭᱟᱜ ᱫᱚᱥᱛᱟᱵᱮᱡᱽ, ᱰᱚᱠᱩᱢᱮᱱᱴ ᱛᱮᱭᱟᱨ ᱫᱚᱦᱚᱭ ᱯᱮ ᱟᱨ ᱱᱚᱣᱟ ᱯᱷᱚᱨᱢ ᱟᱯᱮ ᱯᱮ ᱯᱮᱨᱮᱡ ᱫᱟᱲᱮᱭᱟᱜᱼᱟ ᱫᱩᱵᱟᱨᱟ᱾ ᱞᱮᱠᱤᱱ ᱱᱤᱛᱚᱜ ᱡᱟᱦᱟᱸ ᱯᱷᱚᱨᱢ ᱯᱮᱨᱮᱡᱚᱜᱼᱟ, ᱱᱤᱛᱚᱜ ᱡᱟᱦᱟᱸ ᱱᱟᱣᱟ ᱵᱷᱳᱴᱟᱨᱥ ᱠᱚ ᱮᱰᱚᱜᱼᱟ, ᱩᱱᱠᱩ ᱞᱟᱹᱜᱤᱫ ᱫᱚ ᱡᱟᱦᱟᱸ ᱤᱞᱮᱠᱥᱚᱱ ᱠᱚᱢᱤᱥᱚᱱ ᱚᱯᱷ ᱤᱱᱰᱤᱭᱟ ᱢᱮᱱᱟᱜᱼᱟ, ᱱᱚᱣᱟ ᱟᱞᱟᱜᱽ ᱟᱞᱟᱜᱽ ᱱᱤᱭᱚᱢ ᱟᱹᱜᱩ ᱠᱟᱛᱮ ᱦᱮᱡ ᱪᱩᱠᱟᱹᱣ ᱠᱟᱱᱟ᱾ ᱞᱟᱦᱟ ᱫᱚ ᱢᱤᱫᱴᱮᱡ ᱵᱷᱤᱰᱤᱭᱳ ᱟᱵᱚ ᱵᱚᱱ ᱵᱮᱱᱟᱣ ᱞᱮᱫᱟ ᱟᱨ ᱚᱱᱟ ᱵᱷᱤᱰᱤᱭᱳ ᱨᱮᱵᱚᱱ ᱵᱟᱲᱟᱭ ᱞᱮᱫᱟ ᱠᱤ ᱡᱟᱦᱟᱸᱭ ᱜᱮ ᱱᱤᱛᱚᱜ ᱵᱷᱳᱴᱟᱨ ᱠᱟᱨᱰ ᱵᱚᱱ ᱵᱟᱱᱟᱣᱟ, ᱥᱤᱨᱯᱷ ᱟᱵᱚᱣᱟᱜ ᱮᱰᱨᱮᱥ ᱯᱨᱩᱯᱷ ᱪᱟᱹᱦᱤ, ᱰᱮᱴ ᱚᱯᱷ ᱵᱟᱨᱛᱷ ᱭᱟᱱᱤ ᱮᱡᱽ ᱯᱨᱩᱯᱷ ᱪᱟᱹᱦᱤ, ᱩᱥᱠᱮ ᱵᱟᱫ ᱨᱮᱥᱤᱰᱮᱱᱴᱟᱞ ᱯᱨᱩᱯᱷ ᱪᱟᱹᱦᱤ᱾ ᱞᱮᱠᱤᱱ ᱱᱤᱛᱚᱜ ᱫᱚ ᱱᱚᱣᱟ ᱠᱚ ᱡᱚᱛᱚ ᱪᱤᱡᱽ ᱞᱟᱜᱟᱣ ᱠᱟᱛᱮ ᱨᱮᱦᱚᱸ ᱡᱟᱦᱟᱸ ᱟᱵᱚᱨᱮᱱ ᱵᱟᱵᱟ ᱛᱟᱠᱚ ᱢᱮᱱᱟᱜ ᱠᱚᱣᱟ, ᱡᱟᱦᱟᱸ ᱫᱚ SIR ᱨᱮ ᱢᱮᱯᱤᱝ ᱦᱩᱭ ᱠᱟᱱ ᱛᱟᱠᱚᱣᱟ, ᱡᱟᱦᱟᱸᱭᱟᱜ ᱡᱟᱦᱟᱸ ᱵᱷᱟᱜᱽ ᱥᱚᱝᱠᱷᱭᱟ, ᱵᱤᱫᱷᱟᱱ ᱥᱚᱝᱠᱷᱭᱟ ᱱᱟᱢᱵᱟᱨ ᱟᱵᱚ ᱵᱚᱱ ᱢᱮᱯᱤᱝ ᱜᱷᱟᱹᱲᱤᱡ ᱵᱚᱱ ᱰᱟᱞᱟᱣ ᱞᱮᱫᱟ, ᱚᱱᱟ ᱠᱚ ᱱᱟᱢᱵᱟᱨ ᱨᱮᱱᱟᱜ ᱡᱟᱹᱨᱩᱨᱚᱛ ᱦᱚᱸ ᱱᱤᱛᱚᱜ ᱫᱚ ᱯᱟᱲᱟᱜᱼᱟ ᱟᱜᱟᱨ ᱱᱟᱣᱟ ᱵᱷᱳᱴᱟᱨ ᱠᱟᱨᱰ ᱵᱚᱱ ᱵᱟᱱᱟᱣᱟ ᱛᱟᱵ᱾ ᱱᱟᱣᱟ ᱵᱷᱳᱴᱟᱨ ᱠᱟᱨᱰ, ᱡᱟᱦᱟᱸ ᱱᱟᱣᱟ ᱵᱷᱳᱴᱟᱨᱥ ᱵᱚᱱ ᱮᱰ ᱠᱚᱣᱟ, ᱟᱵᱚᱣᱟᱜ ᱚᱲᱟᱜ ᱨᱮ ᱢᱟᱱ ᱞᱮᱛᱮ ᱠᱤ ᱪᱷᱚᱴᱤ ᱦᱚᱲ ᱢᱮᱱᱟᱜ ᱠᱚᱣᱟ, ᱪᱷᱚᱴᱤ ᱨᱮ ᱵᱟᱨ ᱦᱚᱲᱟᱜ ᱜᱮ ᱥᱤᱨᱯᱷ ᱚᱨ ᱥᱤᱨᱯᱷ ᱵᱷᱳᱴᱟᱨ ᱠᱟᱨᱰ ᱢᱮᱱᱟᱜᱼᱟ, ᱟᱨ ᱯᱩᱱᱭᱟ ᱫᱚ ᱩᱱ ᱥᱚᱢᱚᱭ ᱨᱮ ᱜᱤᱫᱽᱨᱟᱹ ᱠᱚ ᱛᱟᱦᱮᱸ ᱞᱮᱱᱟ᱾ ᱱᱮᱛᱟᱨ ᱜᱮ 18 ᱥᱟᱞ, 19 ᱥᱟᱞ, 20 ᱥᱟᱞ ᱦᱩᱭᱩᱜ ᱠᱟᱱ ᱛᱟᱠᱚᱣᱟ᱾ ᱛᱚ ᱩᱱᱠᱩᱣᱟᱜ ᱵᱷᱳᱴᱟᱨ ᱞᱤᱥᱴ ᱨᱮ ᱟᱵᱚ ᱧᱩᱛᱩᱢ ᱵᱚᱱ ᱪᱟᱲᱦᱟᱣ ᱫᱟᱲᱮᱭᱟᱜ ᱜᱮᱭᱟ, ᱞᱮᱠᱤᱱ ᱚᱱᱟ ᱨᱮᱱᱟᱜ ᱯᱨᱚᱠᱨᱤᱭᱟ ᱱᱤᱛᱚᱜ ᱫᱚ ᱟᱞᱟᱜᱽ ᱪᱩᱠᱟᱹᱣ ᱠᱟᱱᱟ᱾ ᱱᱤᱛᱚᱜ ᱫᱚ ᱡᱟᱦᱟᱸ SIR, ᱡᱟᱦᱟᱸ ᱫᱚ ᱟᱵᱚ ᱵᱚᱱ ᱢᱮᱱ ᱫᱟᱲᱮᱭᱟᱜᱼᱟ ᱥᱯᱮᱥᱟᱞ ᱤᱱᱴᱮᱱᱥᱤᱵᱷ ᱨᱤᱵᱷᱤᱡᱚᱱ ᱠᱮ ᱛᱟᱦᱟᱛ ᱜᱮ ᱦᱟᱨᱮᱠ voter ID card, voter list ᱨᱮ ᱧᱩᱛᱩᱢ ᱪᱟᱲᱦᱟᱜᱼᱟ᱾ ᱟᱨ ᱚᱱᱟ ᱦᱚᱸ ᱯᱩᱨᱟᱹ ᱠᱮ ᱯᱩᱨᱟᱹ ᱵᱷᱮᱨᱤᱯᱷᱤᱠᱮᱥᱚᱱ ᱠᱟᱛᱮ᱾ ᱪᱮᱫ ᱪᱮᱫ ᱵᱷᱮᱨᱤᱯᱷᱤᱠᱮᱥᱚᱱ? ᱥᱟᱱᱟᱢ ᱠᱷᱚᱱ ᱞᱟᱦᱟᱨᱮ ᱟᱵᱚᱨᱮᱱ ᱡᱟᱦᱟᱸ VLO ᱢᱮᱱᱟᱭᱟ, ᱩᱱᱤ ᱠᱮ ᱢᱟᱫᱷᱭᱚᱢ ᱛᱮ ᱟᱵᱚ ᱚᱯᱷᱞᱟᱭᱤᱱ ᱵᱚᱱ ᱵᱮᱱᱟᱣ ᱫᱟᱲᱮᱭᱟᱜᱼᱟ᱾ ᱟᱵᱚ ᱥᱟᱱᱟᱢ ᱠᱷᱚᱱ ᱞᱟᱦᱟᱨᱮ ᱠᱚᱭ ᱵᱚᱱᱟᱭ, ᱚᱱᱟ ᱫᱚ ᱦᱩᱭᱩᱜ ᱠᱟᱱᱟ ᱮᱡᱽ ᱯᱨᱩᱯᱷ, ᱢᱚᱛᱞᱚᱵ ᱟᱢ 18 ᱥᱟᱞᱮᱢ ᱦᱩᱭ ᱟᱠᱟᱱᱟ ᱥᱮ ᱵᱟᱝ᱾ ᱚᱱᱟ ᱠᱷᱟᱹᱛᱤᱨ ᱛᱮ ᱟᱢᱟᱜ ᱡᱟᱦᱟᱸ ᱟᱫᱷᱟᱨ ᱠᱟᱨᱰ ᱨᱮ ᱰᱮᱴ ᱚᱯᱷ ᱵᱟᱨᱛᱷ ᱢᱮᱱᱟᱜᱼᱟ, ᱚᱱᱟ ᱨᱮᱱᱟᱜ ᱡᱚᱨᱩᱨᱚᱛ ᱯᱟᱲᱟᱣ ᱟᱢᱟ᱾ ᱭᱟ ᱛᱚ ᱯᱷᱤᱨ ᱟᱜᱟᱨ ᱟᱢ ᱚᱞᱚᱜ ᱯᱟᱲᱦᱟᱜ ᱜᱤᱫᱽᱨᱟᱹ ᱠᱟᱱᱟᱢ, ᱢᱮᱱᱠᱷᱟᱱ 10th ᱯᱟᱥ ᱨᱮ ᱡᱟᱦᱟᱸ ᱢᱟᱨᱠᱥᱤᱴ ᱢᱮᱱᱟᱜᱼᱟ, ᱚᱱᱟ ᱢᱟᱨᱠᱥᱤᱴ ᱨᱮ ᱡᱟᱦᱟᱸ ᱟᱢᱟᱜ ᱰᱮᱴ ᱚᱯᱷ ᱵᱟᱨᱛᱷ ᱢᱮᱱᱥᱚᱱ ᱛᱟᱦᱮᱱ ᱠᱟᱱᱟ, ᱚᱱᱟ ᱦᱚᱸᱭ ᱠᱟᱹᱢᱤ ᱫᱟᱲᱮᱭᱟᱜ ᱜᱮᱭᱟ᱾ ᱟᱢᱟᱜ ᱡᱟᱦᱟᱸ ᱮᱰᱨᱮᱥ ᱯᱨᱩᱯᱷ ᱞᱮᱠᱟᱛᱮ ᱟᱢ ᱚᱠᱟᱴᱟᱜ ᱵᱤᱫᱷᱟᱱ ᱥᱚᱵᱷᱟ ᱥᱮ ᱚᱠᱟᱴᱟᱜ ᱮᱨᱤᱭᱟ ᱨᱮᱱ ᱠᱟᱱᱟᱢ, ᱚᱱᱟ ᱞᱟᱹᱜᱤᱫ ᱛᱮ ᱟᱢ ᱟᱯᱱᱟᱨᱟᱜ ᱟᱫᱷᱟᱨ ᱠᱟᱨᱰ, ᱟᱯᱱᱟᱨᱟᱜ ᱨᱟᱥᱚᱱ ᱠᱟᱨᱰ, ᱟᱢᱟᱜ ᱵᱤᱡᱽᱞᱤ ᱵᱤᱞ ᱭᱟ ᱵᱮᱝᱠ ᱯᱟᱥᱵᱩᱠ ᱨᱮᱱᱟᱜ ᱠᱷᱟᱛᱟ ᱦᱚᱸ ᱟᱢᱮᱢ ᱡᱟᱢᱟ ᱫᱟᱲᱮᱭᱟᱜᱼᱟ᱾ ᱛᱚ ᱱᱚᱣᱟ ᱠᱚ ᱪᱤᱡᱽ ᱡᱟᱢᱟ ᱠᱟᱛᱮ BLO ᱴᱷᱮᱱ ᱟᱢ ᱢᱤᱫᱴᱮᱱ ᱵᱷᱮᱨᱤᱯᱷᱤᱠᱮᱥᱚᱱ ᱯᱷᱚᱨᱢ ᱮᱢᱟᱢᱟ, ᱯᱷᱚᱨᱢ 6 ᱯᱮᱨᱮᱡ ᱠᱟᱛᱮ ᱟᱢ ᱱᱚᱣᱟ ᱪᱤᱡᱮᱢ ᱟᱯᱞᱟᱭ ᱫᱟᱲᱮᱭᱟᱜᱼᱟ ᱟᱨ ᱱᱟᱭᱟ ᱵᱷᱳᱴᱟᱨ ᱠᱟᱨᱰ ᱟᱢᱟᱜ ᱦᱚᱸ ᱵᱮᱱᱟᱣ ᱫᱟᱲᱮᱭᱟᱜᱼᱟ᱾ ᱜᱟᱛᱮ ᱠᱚ, ᱛᱤᱦᱤᱧ ᱥᱳᱥᱟᱞ ᱢᱤᱰᱤᱭᱟ ᱨᱮ ᱟᱭᱢᱟ ᱜᱟᱱ ᱱᱚᱝᱠᱟᱱᱟᱜ ᱠᱷᱚᱵᱚᱨ ᱯᱷᱟᱹᱭᱞᱟᱹᱜ ᱠᱟᱱᱟ, ᱡᱟᱦᱟᱸ ᱠᱷᱚᱵᱚᱨ ᱫᱚ ᱱᱚᱣᱟ ᱠᱟᱱᱟ ᱠᱤ ᱟᱭᱢᱟ ᱜᱟᱱ ᱦᱚᱲᱟᱜ ᱧᱩᱛᱩᱢ ᱱᱚᱣᱟ SIR ᱨᱮᱫᱚ ᱪᱷᱟᱴᱟᱜᱼᱟ, ᱪᱷᱟᱴᱟᱣ ᱫᱟᱲᱮᱜ ᱜᱮᱭᱟ᱾ ᱪᱮᱫᱟᱜ ᱥᱮ ᱟᱭᱢᱟ ᱜᱟᱱ ᱮᱨᱤᱭᱟ ᱱᱚᱝᱠᱟ ᱢᱮᱱᱟᱜᱼᱟ, ᱡᱟᱦᱟᱸ ᱮᱨᱤᱭᱟ ᱨᱮᱫᱚ ᱟᱜᱟᱨ BLO ᱚᱲᱟᱜ ᱮ ᱯᱚᱦᱚᱸᱪᱟᱜ ᱠᱟᱱᱟ, ᱢᱮᱱᱠᱷᱟᱱ ᱦᱚᱲ ᱜᱮ ᱵᱟᱹᱱᱩᱜ ᱠᱚᱣᱟ᱾ BLO ᱟᱜᱟᱨ ᱩᱱᱠᱩ ᱴᱷᱮᱱ ᱯᱷᱚᱨᱢ ᱮᱢᱟᱭ ᱥᱮᱱ ᱞᱮᱱᱟ, ᱦᱚᱲ ᱜᱮ ᱵᱟᱠᱚ ᱛᱟᱦᱮᱸ ᱞᱮᱱᱟ᱾ ᱟᱨ ᱱᱤᱛᱚᱜ ᱦᱚᱸ ᱚᱱᱠᱟ ᱡᱟᱦᱟᱸ ᱯᱷᱚᱨᱢ ᱮ ᱮᱢ ᱪᱩᱠᱟᱹᱣ ᱟᱠᱟᱫ ᱠᱚᱣᱟ, ᱩᱱᱠᱩ ᱚᱲᱟᱜ ᱟᱜᱟᱨ BLO ᱪᱟᱞᱟᱜ ᱠᱟᱱᱟ, ᱛᱚ ᱚᱲᱟᱜ ᱵᱚᱱᱫ ᱜᱮ ᱛᱟᱦᱮᱱ ᱠᱟᱱᱟ᱾ ᱛᱚ ᱱᱚᱜᱼᱚᱭ ᱱᱚᱣᱟ ᱟᱭᱢᱟ ᱜᱟᱱ ᱨᱤᱡᱚᱱ ᱢᱮᱱᱟᱜᱼᱟ, ᱟᱵᱚᱣᱟᱜ ᱡᱷᱟᱲᱠᱷᱚᱸᱰ ᱨᱮ ᱟᱭᱢᱟ ᱜᱟᱱ ᱫᱤᱠᱠᱟᱛ ᱢᱮᱱᱟᱜᱼᱟ᱾ ᱟᱨ ᱱᱚᱣᱟ ᱫᱤᱠᱠᱟᱛ ᱠᱤ ᱣᱟᱡᱟ ᱛᱮ ᱟᱭᱢᱟ ᱜᱟᱱ ᱦᱚᱲᱟᱜ ᱧᱩᱛᱩᱢ ᱪᱷᱩᱴᱟᱹᱣ ᱫᱟᱲᱮᱭᱟᱜᱼᱟ᱾ ᱟᱨ ᱱᱚᱣᱟ ᱫᱚ ᱥᱤᱨᱯ ᱡᱷᱟᱲᱠᱷᱚᱸᱰ ᱥᱩᱢᱩᱝ ᱫᱚ ᱵᱟᱝ, ᱟᱵᱚᱣᱟᱜ ᱯᱩᱨᱟᱹ ᱠᱮ ᱯᱩᱨᱟᱹ ᱵᱷᱟᱨᱚᱛ ᱫᱮᱥ ᱨᱮᱱᱟᱜ ᱦᱟᱨᱮᱠ ᱨᱟᱡᱽ ᱨᱮ ᱱᱚᱝᱠᱟᱱᱟᱜ ᱥᱤᱱ ᱫᱚᱵᱚᱱ ᱧᱮᱞ ᱧᱟᱢ ᱠᱟᱜ ᱜᱮᱭᱟ᱾ ᱚᱱᱟᱛᱮ ᱩᱱᱟᱹᱜ ᱵᱚᱛᱚᱨᱚᱜ ᱨᱮᱱᱟᱜ ᱵᱟᱛ ᱵᱟᱝ ᱠᱟᱱᱟ᱾ ᱡᱟᱦᱟᱸᱭ ᱦᱚᱲᱟᱜ ᱟᱜᱟᱨ ᱜᱟᱹᱞᱛᱤ ᱛᱮ ᱪᱷᱩᱴᱟᱹᱜ ᱠᱟᱱᱟ, ᱢᱮᱱᱠᱷᱟᱱ ᱫᱩᱵᱟᱨᱟ ᱩᱱᱤᱭᱟᱜ ᱵᱚᱱ ᱵᱟᱱᱟᱣ ᱫᱟᱲᱮᱜ ᱜᱮᱭᱟ᱾ ᱟᱨ ᱚᱱᱟ ᱦᱚᱸ ᱯᱷᱚᱨᱢ 6 ᱯᱮᱨᱮᱡ ᱠᱟᱛᱮ, ᱡᱟᱦᱟᱸ ᱡᱟᱦᱟᱸ ᱰᱚᱠᱩᱢᱮᱱᱴ ᱤᱧ ᱞᱟᱹᱭ ᱠᱮᱫᱟ, ᱚᱱᱟ ᱡᱟᱢᱟ ᱠᱟᱛᱮ ᱢᱤᱫᱴᱮᱱ ᱱᱟᱭᱟ ᱵᱷᱳᱴᱟᱨ ᱞᱤᱥᱴ ᱟᱨ ᱱᱟᱭᱟ ᱵᱷᱳᱴᱟᱨ ᱠᱟᱨᱰ ᱵᱚᱱ ᱵᱟᱱᱟᱣ ᱫᱟᱲᱮᱜ ᱜᱮᱭᱟ᱾ ᱜᱟᱛᱮ ᱠᱚ, ᱛᱤᱦᱤᱧ ᱥᱤᱨᱯ ᱵᱷᱳᱴᱟᱨ ᱠᱟᱨᱰ ᱫᱚ ᱢᱤᱫᱴᱮᱡ ᱵᱷᱳᱴ ᱮᱢᱚᱜ ᱞᱟᱹᱜᱤᱫ ᱫᱚ ᱵᱟᱝ ᱠᱟᱱᱟ, ᱱᱚᱣᱟ ᱫᱚ ᱟᱵᱚᱣᱟᱜ ᱢᱤᱫᱴᱮᱡ ᱯᱟᱦᱪᱟᱱ ᱯᱚᱛᱨᱚ ᱦᱚᱸ ᱠᱟᱱᱟ᱾ ᱟᱵᱚ ᱡᱟᱦᱟᱸ ᱱᱚᱣᱟ ᱞᱟᱹᱭ ᱟᱵᱚᱱ ᱠᱟᱱᱟ ᱠᱤ ᱚᱠᱟᱴᱟᱜ ᱵᱤᱫᱷᱟᱱ ᱥᱚᱵᱷᱟ ᱪᱷᱮᱛᱨᱚ ᱨᱮᱱ ᱤᱧ ᱫᱚ ᱢᱚᱛᱫᱟᱛᱟ ᱠᱟᱱᱟ, ᱦᱚᱲ ᱠᱟᱹᱱᱟᱹᱧ, ᱟᱨ ᱟᱭᱢᱟ ᱜᱟᱱ ᱡᱟᱭᱜᱟ ᱨᱮ ᱟᱵᱚ ᱯᱨᱩᱯᱷ ᱠᱮ ᱛᱚᱨ ᱨᱮ ᱱᱚᱣᱟ ᱪᱤᱡᱽ ᱦᱚᱸᱵᱚᱱ ᱡᱟᱢᱟᱭᱮᱫᱟ᱾ ᱛᱤᱦᱤᱧ ᱢᱤᱫᱴᱮᱡ ᱚᱱᱠᱟᱱᱤᱡ ᱟᱱᱮᱡᱩᱠᱮᱴᱮᱰ ᱦᱚᱲ ᱴᱷᱮᱡ ᱫᱚ ᱥᱤᱨᱯ ᱟᱨ ᱥᱤᱨᱯ ᱯᱨᱩᱯᱷ ᱠᱮ ᱞᱤᱭᱮ ᱟᱫᱷᱟᱨ ᱠᱟᱨᱰ, ᱯᱮᱱ ᱠᱟᱨᱰ ᱟᱨ ᱢᱮᱱ ᱫᱟᱲᱮᱭᱟᱜᱼᱟ ᱵᱚᱱ ᱵᱮᱝᱠ ᱯᱟᱥᱵᱩᱠ ᱜᱮ ᱟᱨ ᱵᱤᱡᱽᱞᱤ ᱵᱤᱞ ᱟᱨ ᱨᱟᱥᱚᱱ ᱠᱟᱨᱰ ᱜᱮ ᱦᱩᱭ ᱫᱟᱲᱮᱭᱟᱜᱼᱟ᱾ ᱱᱚᱣᱟ ᱠᱮ ᱟᱞᱟᱣᱟ ᱫᱚ ᱟᱨ ᱪᱮᱫ ᱦᱚᱸ ᱵᱟᱝ ᱦᱩᱭ ᱫᱟᱲᱮᱭᱟᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱠᱤ ᱡᱟᱦᱟᱸ ᱱᱤᱛᱚᱜ ᱟᱵᱚᱣᱟᱜ ᱨᱟᱡᱽ ᱨᱮ, ᱟᱵᱚᱣᱟᱜ ᱡᱷᱟᱲᱠᱷᱚᱸᱰ ᱨᱮ ᱡᱟᱦᱟᱸ SIR ᱨᱮᱱᱟᱜ ᱯᱨᱚᱠᱨᱤᱭᱟ ᱪᱟᱞᱟᱜ ᱠᱟᱱᱟ, ᱟᱹᱰᱤ ᱥᱞᱳ ᱪᱟᱞᱟᱜ ᱠᱟᱱᱟ᱾ ᱟᱨ ᱱᱚᱣᱟ ᱨᱮᱱᱟᱜ ᱡᱟᱦᱟᱸ ᱴᱟᱭᱤᱢ ᱢᱮᱱᱟᱜᱼᱟ, ᱦᱳ ᱥᱟᱠᱛᱟ ᱦᱟᱭ ᱚᱱᱟᱛᱮ ᱥᱞᱳ ᱪᱟᱞᱟᱜ ᱠᱟᱱᱟ ᱥᱮ ᱪᱮᱫ ᱠᱟᱨᱚᱱ ᱛᱮ, ᱟᱵᱚ ᱫᱚ ᱵᱟᱵᱚᱱ ᱢᱮᱱ ᱠᱮᱭᱟ, ᱞᱮᱠᱤᱱ ᱱᱤᱛᱚᱜ ᱟᱹᱰᱤ ᱜᱮ ᱥᱞᱳ ᱪᱟᱞᱟᱜ ᱠᱟᱱᱟ᱾ ᱪᱮᱫᱟᱜ ᱥᱮ ᱟᱵᱚ ᱧᱮᱞ ᱫᱟᱵᱚᱱ ᱟᱵᱚᱣᱟᱜ ᱡᱷᱟᱲᱠᱷᱚᱸᱰ ᱨᱮᱱᱟᱜ ᱡᱟᱦᱟᱸᱴᱟᱜ ᱡᱤᱞᱟ ᱨᱮ ᱱᱤᱱᱟᱹᱜ ᱜᱟᱱ ᱯᱷᱚᱨᱢ ᱵᱤᱛᱨᱚᱱ ᱦᱩᱭ ᱠᱟᱱᱟ ᱟᱨ ᱡᱟᱢᱟ ᱛᱤᱱᱟᱹᱜ ᱯᱟᱨᱥᱮᱱᱴ ᱦᱩᱭ ᱠᱟᱱᱟ᱾ ᱦᱟᱞᱟᱸᱠᱤ ᱱᱤᱛᱚᱜ ᱵᱟᱝ ᱫᱚ ᱴᱟᱭᱤᱢ ᱢᱮᱱᱟᱜ ᱛᱮ ᱦᱚᱲ ᱚᱱᱟᱨᱮ ᱮᱠᱴᱤᱵᱷ ᱵᱟᱹᱱᱩᱜ ᱠᱚᱣᱟ, ᱞᱮᱠᱤᱱ ᱡᱟᱦᱟᱸ ᱛᱤᱱᱟᱹᱜ ᱡᱚᱞᱫᱤ ᱦᱩᱭ ᱫᱟᱲᱮ ᱯᱷᱚᱨᱢ ᱡᱚᱞᱫᱤ ᱡᱟᱢᱟᱭ ᱛᱟᱵᱚᱱ ᱯᱮ᱾ ᱪᱮᱫᱟᱜ ᱥᱮ ᱯᱷᱚᱨᱢ ᱡᱟᱢᱟ ᱠᱟᱛᱮ ᱵᱟᱫ ᱚᱱᱟ ᱯᱷᱚᱨᱢ ᱚᱱᱞᱟᱭᱤᱱ ᱦᱩᱭᱩᱜ ᱠᱟᱱᱟ᱾ ᱡᱟᱦᱟᱸ ᱩᱱᱠᱩ BLO ᱢᱮᱱᱟᱜ ᱠᱚ, ᱩᱱᱠᱩ ᱚᱱᱟ ᱯᱷᱚᱨᱢ ᱠᱚ ᱚᱱᱞᱟᱭᱤᱱᱟ ᱟᱨ ᱚᱱᱞᱟᱭᱤᱱ ᱚᱱᱟ ᱯᱷᱚᱨᱢ ᱟᱜᱟᱨ ᱥᱟᱵᱢᱤᱴ ᱱᱟ, ᱢᱮᱱᱠᱷᱟᱱ ᱟᱯᱮ ᱦᱚᱸ ᱥᱴᱮᱴᱟᱥ ᱯᱮ ᱪᱮᱠ ᱫᱟᱲᱮᱭᱟᱜᱼᱟ ᱠᱤ ᱤᱧᱟᱹᱜ ᱯᱷᱚᱨᱢ ᱮᱠᱥᱮᱯᱴ ᱱᱟ ᱥᱮ ᱵᱟᱝ ᱮᱠᱥᱮᱯᱴ ᱱᱟ᱾ ᱱᱚᱣᱟ ᱪᱤᱡᱽ ᱦᱚᱸ ᱟᱯᱮ ᱢᱤᱫᱴᱮᱱ ᱵᱷᱤᱰᱤᱭᱳ ᱠᱮ ᱢᱟᱫᱷᱭᱚᱢ ᱛᱮ ᱞᱟᱹᱭ ᱨᱮᱱᱟᱜ ᱤᱧ ᱠᱳᱥᱤᱥᱟ ᱦᱟᱸᱜ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱟᱨ ᱰᱚᱠᱩᱢᱮᱱᱴᱟᱨᱤ ᱵᱷᱤᱰᱤᱭᱳ ᱨᱮ᱾ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ᱾ ᱪᱮᱫᱟᱜ ᱥᱮ ᱟᱵᱚᱣᱟᱜ ᱥᱟᱱᱛᱷᱟᱞᱤ ᱤᱱᱰᱟᱥᱴᱨᱤ ᱟᱨ ᱥᱟᱱᱛᱷᱟᱞᱤ ᱱᱤᱭᱩᱡᱽ ᱟᱨ ᱥᱟᱱᱛᱷᱟᱞ ᱤᱱᱰᱟᱥᱴᱨᱤ ᱟᱨ ᱥᱚᱢᱟᱡᱽ ᱠᱷᱚᱱ ᱨᱤᱞᱮᱴᱮᱰ ᱟᱭᱢᱟ ᱜᱟᱱ ᱵᱷᱤᱰᱤᱭᱳ ᱟᱵᱚᱣᱟᱜ ᱪᱮᱱᱮᱞ ᱨᱮᱵᱚᱱ ᱧᱟᱢ ᱫᱟᱲᱮᱭᱟᱜᱼᱟ ᱜᱟᱛᱮ ᱠᱚ᱾ ᱚᱱᱟᱛᱮ ᱟᱵᱚᱣᱟᱜ ᱪᱮᱱᱮᱞ ᱡᱟᱹᱨᱩᱲ ᱯᱮ ᱥᱟᱵᱥᱠᱨᱟᱭᱤᱵ ᱫᱚᱦᱚ ᱠᱟᱜᱼᱟ᱾ ᱪᱮᱫᱟᱜ ᱥᱮ ᱱᱚᱣᱟ ᱪᱮᱱᱮᱞ ᱨᱮ ᱡᱟᱵ ᱟᱯᱮ ᱵᱚᱞᱚ ᱠᱟᱛᱮ ᱯᱮ ᱧᱮᱞᱟ ᱛᱚ ᱟᱭᱢᱟ ᱜᱟᱱ ᱚᱱᱠᱟᱱᱟᱜ ᱵᱷᱤᱰᱤᱭᱳ ᱡᱟᱦᱟᱸ ᱫᱚ ᱟᱵᱚ ᱡᱚᱛᱚ ᱥᱟᱱᱛᱷᱟᱞ ᱞᱟᱹᱜᱤᱫ ᱛᱮ ᱢᱤᱫᱴᱮᱡ ᱟᱣᱟᱨᱱᱮᱥ ᱵᱷᱤᱰᱤᱭᱳ, ᱟᱵᱚᱣᱟᱜ ᱡᱟᱦᱟᱸ ᱥᱳᱥᱟᱞ ᱤᱥᱩ ᱟᱨ ᱥᱳᱥᱟᱞ ᱟᱣᱟᱨᱱᱮᱥ ᱠᱷᱚᱱ ᱨᱤᱞᱮᱴᱮᱰ ᱟᱵᱚᱣᱟᱜ ᱪᱮᱱᱮᱞ ᱨᱮ ᱵᱷᱤᱰᱤᱭᱳ ᱵᱚᱱ ᱧᱟᱢᱟ᱾ ᱢᱟ ᱮᱱᱠᱷᱟᱱ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ ᱟᱨ ᱡᱚᱦᱟᱨ᱾